ᱤᱧ ᱫᱚ ᱢᱤᱫ ᱫᱤᱱ ᱚᱱᱠᱟᱱ ᱦᱚᱲᱤᱧ ᱛᱟᱦᱮᱸ ᱠᱟᱱᱟ, ᱠᱩᱢᱵᱽᱲᱩ ᱦᱚᱲᱤᱧ ᱛᱟᱦᱮᱸ ᱠᱟᱱᱟ, ᱰᱟᱹᱠᱟᱹᱛᱤ ᱦᱚᱲᱤᱧ ᱛᱟᱦᱮᱸ ᱠᱟᱱᱟ᱾ ᱤᱧ ᱴᱷᱮᱱ ᱚᱱᱠᱟᱱᱟᱜ ᱦᱟᱛᱤᱭᱟᱨ ᱛᱟᱦᱮᱱ ᱠᱟᱱ ᱛᱟᱦᱮᱸᱫ, ᱵᱟᱱᱫᱩᱠ ᱛᱟᱦᱮᱱ ᱠᱟᱱ ᱛᱤᱧ ᱛᱟᱦᱮᱸᱫᱼᱟ᱾ ᱜᱚᱴᱟ ᱧᱤᱫᱟᱹ ᱜᱚᱥᱟᱭᱜᱟᱸᱣ ᱨᱤᱧ ᱫᱟᱬᱟ ᱵᱟᱲᱟᱭ ᱠᱟᱱ ᱛᱟᱦᱮᱸᱫᱼᱟ, ᱜᱚᱴᱟ ᱧᱤᱫᱟᱹ ᱦᱟᱺᱰᱤ ᱧᱩ ᱠᱟᱛᱮᱧ ᱫᱟᱬᱟ ᱵᱟᱲᱟᱭ ᱠᱟᱱ ᱛᱟᱦᱮᱸᱫᱼᱟ᱾ ᱟᱨ ᱱᱚᱝᱠᱟᱱ ᱦᱚᱲᱤᱧ ᱛᱟᱦᱮᱸ ᱠᱟᱱᱟ, ᱤᱧ ᱱᱚᱝᱠᱟ ᱤᱧᱟᱹᱜ ᱢᱚᱱ ᱤᱧ ᱦᱩᱫᱤᱥᱮᱫ ᱛᱟᱦᱮᱸᱫᱼᱟ, ᱤᱧ ᱧᱮᱞᱛᱮ ᱡᱮᱢᱚᱱ ᱡᱟᱦᱟᱸᱭ ᱦᱚᱲ ᱫᱚ ᱤᱧ ᱠᱚ ᱧᱮᱞ ᱞᱤᱧ ᱠᱷᱟᱱ ᱡᱮᱢᱚᱱ ᱠᱚ ᱛᱷᱟᱨ ᱛᱷᱟᱨᱟᱣ, ᱡᱮᱢᱚᱱ ᱱᱚᱝᱠᱟᱧ ᱦᱩᱫᱤᱥ ᱮᱫᱟ, ᱤᱧ ᱫᱚ ᱵᱚᱞᱮ ᱥᱮᱛᱟᱱ ᱞᱮᱠᱟ ᱱᱚᱝᱠᱟᱱ ᱦᱚᱲᱤᱧ ᱦᱩᱭᱩᱜ, ᱟᱨ ᱦᱚᱲ ᱡᱮᱢᱚᱱ ᱠᱚ ᱵᱚᱛᱚᱨ ᱛᱮᱠᱚ ᱰᱚᱵᱚᱜᱼᱟ᱾ ᱱᱚᱝᱠᱟᱱ ᱨᱟᱸᱜᱟᱣ ᱦᱚᱲᱤᱧ ᱛᱟᱦᱮᱸ ᱠᱟᱱᱟ, ᱵᱚᱞᱮ ᱤᱧᱟᱹᱜ ᱢᱚᱪᱟ ᱠᱷᱚᱱ ᱨᱚᱲ ᱡᱩᱫᱤ ᱩᱰᱩᱠ ᱞᱮᱱᱠᱷᱟᱱ ᱵᱟᱱᱫᱩᱠ ᱛᱮ ᱴᱷᱩ ᱛᱟᱵ ᱠᱮᱫᱮ ᱞᱮᱠᱟ ᱟᱹᱭᱠᱟᱹᱜ, ᱵᱟᱠᱚ ᱥᱟᱦᱟᱣᱮᱫ ᱛᱟᱦᱮᱸᱫᱼᱟ, ᱚᱱᱠᱟ ᱨᱟᱸᱜᱟᱜ ᱠᱟᱱ ᱛᱟᱦᱮᱸᱫ᱾ ᱪᱮᱫ ᱤᱧᱟᱹᱜ ᱦᱩᱭᱩᱜᱼᱟ, ᱤᱧᱟᱹᱜ ᱵᱷᱚᱵᱤᱥᱥᱚᱛ ᱛᱟᱭᱱᱚᱢ ᱛᱮ, ᱚᱱᱟ ᱫᱚ ᱵᱟᱹᱧ ᱵᱟᱲᱟᱭ ᱠᱟᱱ ᱛᱟᱦᱮᱸ ᱠᱟᱱᱟ᱾ ᱤᱧ ᱴᱷᱮᱱ ᱡᱚᱛᱚ ᱞᱮᱠᱟᱱᱟᱜ ᱱᱤᱥᱟᱹ ᱡᱤᱱᱤᱥ, ᱥᱤᱜᱟᱨᱮᱴ, ᱜᱟᱸᱡᱟ, ᱯᱟᱱ, ᱵᱤᱲᱤ, ᱮᱢᱟᱱ ᱛᱮᱭᱟᱜ ᱛᱤᱱᱟᱹᱜ ᱱᱤᱥᱟᱹ ᱡᱤᱱᱤᱥ ᱛᱟᱦᱮᱸ ᱠᱟᱱ, ᱡᱚᱛᱚ ᱤᱧ ᱚᱱᱠᱟᱧ ᱵᱮᱵᱚᱦᱟᱨᱮᱫ ᱛᱟᱦᱮᱸᱜᱼᱟ᱾ ᱜᱚᱴᱟ ᱧᱤᱫᱟᱹᱧ ᱫᱟᱬᱟᱱ ᱠᱟᱱ ᱛᱟᱦᱮᱸ ᱠᱟᱱᱟ᱾ ᱥᱚ ᱫᱩᱞᱟᱹᱲᱤᱭᱟᱹ, ᱢᱤᱫᱴᱮᱱ ᱚᱱᱠᱟᱱᱟᱜ ᱫᱤᱱ ᱦᱮᱡ ᱮᱱᱟ, ᱟᱨ ᱤᱧᱟᱹᱜ ᱰᱟᱦᱟᱨ ᱫᱚ ᱵᱚᱱᱫᱚ ᱪᱟᱵᱟᱭᱮᱱᱟ᱾ ᱠᱚᱱᱟ ᱨᱮᱧ ᱥᱮᱴᱮᱨ ᱮᱱᱟ᱾ ᱠᱚᱱᱟ ᱨᱮ ᱥᱮᱴᱮᱨ ᱠᱟᱛᱮ ᱫᱚ ᱟᱨ ᱛᱟᱭᱚᱢ ᱛᱮ ᱯᱟᱹᱪᱷᱞᱟᱹ ᱞᱟᱹᱜᱤᱫ ᱰᱟᱦᱟᱨ ᱫᱚ ᱵᱟᱹᱱᱩᱜᱼᱟ᱾ ᱤᱧᱟᱹᱜ ᱫᱚ ᱢᱩᱪᱟᱹᱫ ᱥᱚᱢᱚᱭ ᱛᱟᱦᱮᱸ ᱠᱟᱱᱟ᱾ ᱟᱨ ᱩᱱᱤᱧ ᱢᱮᱱᱮᱫ ᱛᱟᱦᱮᱸᱜᱼᱟ, ᱤᱧ ᱫᱚ ᱵᱟᱹᱲᱛᱤ ᱢᱚᱡᱽ ᱫᱚ ᱦᱩᱭᱩᱜᱼᱟ, ᱤᱧ ᱛᱤᱧ ᱜᱚᱡ ᱞᱮᱱᱠᱷᱟᱱ ᱚᱱᱟ ᱜᱮ ᱵᱟᱹᱲᱛᱤ ᱢᱚᱡᱽ ᱦᱩᱭᱩᱜᱼᱟ᱾ ᱮᱱᱛᱮ ᱢᱤᱫ ᱥᱮᱫ ᱢᱟ ᱯᱩᱞᱤᱥ ᱠᱚ ᱛᱟᱦᱮᱸ ᱠᱟᱱᱟ, ᱟᱨ ᱢᱤᱫ ᱥᱮᱫ ᱢᱟ ᱚᱱᱠᱟᱱᱟᱜ ᱨᱤᱱ ᱯᱟᱱᱛᱮ ᱦᱚᱧ ᱵᱚᱞᱚ ᱞᱮᱱᱟ ᱩᱱ ᱚᱠᱛᱮ ᱨᱮ᱾ ᱟᱨ ᱫᱤᱱ ᱢᱟᱱ ᱨᱮᱭᱟᱜ ᱦᱟᱹᱡᱨᱤ ᱡᱩᱫᱤ 20-30 ᱴᱟᱠᱟ ᱡᱩᱫᱤ ᱛᱟᱦᱮᱸ ᱠᱟᱱ ᱠᱷᱟᱡ, ᱤᱧ ᱫᱚ ᱢᱤᱫ ᱫᱤᱱ ᱨᱮ 2-3 ᱦᱟᱡᱟᱨ ᱴᱟᱠᱟᱧ ᱠᱟᱢᱟᱣᱮᱫ ᱛᱟᱦᱮᱸᱱᱟ᱾ ᱢᱮᱛᱟᱜ ᱢᱮ, ᱛᱮᱦᱮᱧᱟᱜ ᱫᱤᱱ ᱨᱮ ᱡᱩᱫᱤ 300 ᱠᱟᱱ ᱠᱷᱟᱡ ᱦᱟᱹᱡᱨᱤ, ᱛᱚᱵᱮ ᱢᱤᱫ ᱫᱤᱱ ᱨᱮ 3000, 30,000, 40,000 ᱴᱟᱠᱟᱧ ᱤᱱᱠᱟᱢᱮᱫ ᱛᱟᱦᱮᱸᱱᱟ᱾ ᱢᱮᱱᱠᱷᱟᱱ ᱚᱱᱟ ᱠᱷᱚᱱ ᱵᱟᱹᱲᱛᱤ ᱨᱤᱱ ᱨᱤᱧ ᱵᱚᱞᱚᱜ ᱠᱟᱱ ᱛᱟᱦᱮᱸ ᱠᱟᱱᱟ᱾ ᱥᱚ ᱫᱩᱞᱟᱹᱲᱤᱭᱟᱹ, ᱡᱤᱥᱩ ᱢᱟᱹᱥᱤ ᱠᱷᱚᱡᱽ ᱠᱟᱱᱟ ᱢᱚᱱ ᱟᱹᱪᱩᱨ᱾ ᱩᱱ ᱚᱠᱛᱮ ᱨᱮ ᱤᱧ ᱛᱩᱞᱩᱡ ᱡᱤᱥᱩ ᱢᱟᱹᱥᱤ ᱜᱟᱞᱢᱟᱨᱟᱣ ᱠᱮᱫᱟ᱾ ᱢᱤᱫᱴᱮᱡ ᱠᱟᱛᱷᱟ ᱛᱮ ᱤᱧᱟᱹᱜ ᱡᱤᱭᱚᱱ ᱨᱮ ᱤᱥᱚᱨ ᱵᱟᱭ ᱜᱟᱞᱢᱟᱨᱟᱣ ᱠᱮᱫᱟ, ᱢᱮᱱᱫᱟᱭ, "ᱢᱚᱱ ᱟᱹᱪᱩᱨ ᱛᱟᱢ ᱟᱨ ᱥᱟᱱᱟᱢᱟᱜ ᱫᱚᱧ ᱡᱚᱛᱚᱧ ᱮᱢᱟ᱾" ᱢᱟᱲᱟᱝ ᱨᱮ ᱢᱚᱱ ᱟᱹᱪᱩᱨ ᱛᱟᱢ ᱟᱨ, ᱦᱮᱸ? ᱢᱮᱱᱫᱟ, ᱤᱥᱚᱨᱟᱜ ᱨᱟᱡᱽ ᱟᱨ ᱫᱷᱚᱨᱚᱢ, ᱢᱤᱫᱴᱮᱡ ᱠᱟᱛᱷᱟ, ᱤᱥᱚᱨᱟᱜ ᱨᱟᱡᱽ ᱟᱨ ᱫᱷᱚᱨᱚᱢ ᱧᱟᱢ ᱢᱟᱲᱟᱝ ᱞᱮᱢ ᱟᱨ ᱥᱟᱱᱟᱢᱟᱜ ᱫᱚᱧ ᱟᱢ ᱮᱢ ᱡᱩᱴᱩᱡ ᱟᱢᱟ᱾ ᱦᱟᱞᱮᱞᱩᱭᱟ᱾ ᱥᱚ ᱫᱩᱞᱟᱹᱲᱤᱭᱟᱹ, ᱚᱱᱟᱛᱮ ᱛᱮᱦᱮᱧ ᱤᱧᱟᱹᱜ ᱠᱟᱹᱞᱤᱥᱤᱭᱟ ᱨᱮᱱ ᱛᱤᱱᱟᱹᱜ ᱦᱚᱲ ᱢᱮᱱᱟᱜ ᱠᱚᱣᱟ, ᱛᱤᱱᱟᱹᱜ ᱵᱤᱥᱣᱟᱥᱤ ᱢᱮᱱᱟᱜ ᱠᱚᱣᱟ, ᱛᱤᱱᱟᱹᱜ ᱜᱤᱨᱡᱟᱹ ᱠᱚ ᱦᱤᱡᱩᱜ ᱠᱟᱱᱟ, ᱢᱮᱛᱟ ᱠᱚ ᱠᱟᱱᱟ, "ᱤᱧ ᱫᱚ ᱵᱟᱹᱧ ᱤᱥᱟᱹᱭ ᱯᱮᱭᱟ, ᱤᱧ ᱫᱚ ᱤᱥᱟᱹᱭ ᱫᱚ ᱵᱟᱹᱧ ᱵᱮᱱᱟᱣ ᱯᱮᱭᱟ, ᱟᱞᱚᱯᱮ ᱞᱟᱡᱟᱣ ᱦᱚᱪᱚᱭᱤᱧᱟ᱾" ᱤᱥᱟᱹᱭ ᱞᱮᱱᱠᱷᱟᱱ ᱫᱚ ᱤᱥᱟᱹᱭ ᱴᱷᱮᱱ ᱫᱚ ᱛᱟᱦᱮᱱᱟ 12ᱴᱤ ᱵᱤᱥᱚᱭ, ᱟᱨ ᱤᱥᱚᱨᱟᱜ ᱠᱟᱛᱷᱟ ᱫᱚ ᱪᱮᱫ ᱦᱚᱸ ᱵᱟᱠᱚ ᱫᱤᱥᱟᱹᱭ᱾ ᱤᱥᱟᱹᱭ, ᱤᱥᱟᱹᱭ 12 ᱵᱤᱥᱚᱭ, ᱜᱤᱨᱡᱟᱹ ᱫᱚ ᱮᱠᱟ, ᱜᱤᱨᱡᱟᱹ ᱪᱟᱞᱟᱜ ᱫᱚ ᱪᱮᱫ ᱜᱮ ᱵᱟᱠᱚ ᱫᱤᱥᱟᱹᱭ᱾ ᱚᱱᱠᱟ ᱠᱟᱱ ᱜᱮᱭᱟ ᱥᱮ ᱵᱟᱝ? ᱤᱥᱟᱹᱭ ᱫᱚ ᱞᱟᱹᱭᱟ ᱟᱹᱰᱤ ᱫᱤᱱ ᱠᱷᱚᱱ ᱤᱥᱟᱹᱭ, ᱜᱤᱨᱡᱟᱹ ᱪᱟᱞᱟᱜ ᱫᱚ ᱫᱤᱥᱟᱹ ᱜᱮ ᱵᱟᱭ ᱫᱤᱥᱟᱹᱭ᱾ ᱟᱨᱦᱚᱸ ᱤᱥᱚᱨᱟᱜ ᱠᱟᱛᱷᱟᱢ ᱠᱩᱞᱤ ᱞᱮᱠᱷᱟᱱ, ᱪᱟᱞᱟᱱ ᱦᱟᱯᱛᱟ ᱯᱟᱥᱴᱚᱨ ᱪᱮᱫ ᱮ ᱯᱨᱚᱪᱟᱨ ᱠᱮᱫᱟ, ᱦᱟᱯᱲᱟᱢ ᱪᱮᱫ ᱮ ᱯᱨᱚᱪᱟᱨ ᱠᱮᱫᱟ, ᱢᱚᱴᱷᱮ ᱜᱮ ᱵᱟᱭ ᱫᱤᱥᱟᱹᱭ᱾ ᱛᱚ ᱪᱮᱫ ᱦᱩᱭᱱᱟᱢ, ᱪᱮᱫ ᱞᱮᱠᱟᱱ ᱤᱥᱟᱹᱭ? ᱚᱱᱟᱛᱮᱧ ᱢᱮᱛᱟᱜ ᱠᱟᱱᱟ, ᱵᱟᱝ, ᱟᱞᱚᱯᱮ ᱤᱥᱟᱹᱭᱚᱜᱼᱟ᱾ ᱦᱟᱞᱮᱞᱩᱭᱟ, ᱦᱟᱞᱮᱞᱩᱭᱟ᱾ ᱥᱚ ᱫᱩᱞᱟᱹᱲᱤᱭᱟᱹ ᱠᱚ, ᱛᱮᱦᱮᱧ ᱚᱱᱟ ᱞᱟᱹᱜᱤᱫ ᱵᱚᱱ ᱦᱮᱡ ᱟᱠᱟᱱᱟ᱾ ᱛᱮᱦᱮᱧ ᱚᱱᱟ ᱞᱟᱹᱜᱤᱫ ᱮᱢ ᱦᱮᱡ ᱟᱠᱟᱱᱟ᱾ ᱫᱩᱞᱟᱹᱲᱮᱢ ᱦᱚᱨᱚᱜ ᱡᱚᱝᱟ᱾ ᱟᱢ ᱡᱩᱫᱤᱢ ᱠᱟᱹᱴᱤᱞ ᱠᱷᱟᱱ, ᱤᱧ ᱫᱚ ᱛᱮᱦᱮᱧ ᱫᱚ ᱫᱩᱞᱟᱹᱲᱤᱧ ᱦᱚᱨᱚᱜ ᱡᱚᱝᱟ, ᱛᱚ ᱛᱮᱦᱮᱧ ᱫᱩᱞᱟᱹᱲ ᱦᱚᱨᱚᱜ ᱠᱟᱛᱮᱢ ᱪᱟᱞᱟᱜᱼᱟ᱾ ᱟᱨ ᱛᱮᱦᱮᱧ ᱟᱢ ᱡᱩᱫᱤᱢ ᱠᱟᱹᱴᱤᱞ ᱠᱷᱟᱱ, ᱤᱧ ᱫᱚ ᱛᱮᱦᱮᱧ ᱫᱚ ᱵᱚᱫᱚᱞ ᱠᱟᱛᱮ ᱤᱧ ᱪᱟᱞᱟᱜᱼᱟ᱾ ᱵᱟᱝ ᱡᱟᱹᱨᱩᱲᱟ ᱫᱩᱞᱟᱹᱲᱤᱭᱟᱹ, ᱛᱤᱱᱟᱹᱜ ᱦᱚᱲ ᱱᱚᱰᱮ ᱵᱚᱱ ᱦᱮᱡ ᱟᱠᱟᱱᱟ, ᱟᱵᱚ ᱱᱚᱰᱮ ᱵᱚᱱ ᱦᱮᱡ ᱟᱠᱟᱱ ᱡᱚᱛᱚ ᱦᱚᱲ ᱡᱩᱫᱤ ᱵᱚᱱ ᱵᱚᱫᱚᱞ ᱞᱮᱱᱠᱷᱟᱱ, ᱱᱚᱣᱟ ᱠᱚᱞᱚᱱᱤ ᱵᱚᱫᱚᱞᱚᱜ ᱞᱟᱹᱜᱤᱫ ᱫᱚ ᱥᱚᱢᱚᱭ ᱜᱮ ᱵᱟᱝ ᱡᱟᱹᱨᱩᱲᱟ᱾ ᱦᱟᱞᱮᱞᱩᱭᱟ᱾ ᱱᱚᱣᱟ ᱠᱚᱞᱚᱱᱤ ᱵᱚᱫᱚᱞᱚᱜ ᱞᱟᱹᱜᱤᱫ ᱥᱚᱢᱚᱭ ᱫᱚ ᱵᱟᱝ ᱡᱟᱹᱨᱩᱲᱟ᱾ ᱫᱩᱞᱟᱹᱲᱤ ᱵᱚᱫᱚᱞᱚᱜ ᱨᱮᱭᱟᱜ ᱡᱟᱹᱨᱩᱲ ᱢᱮᱱᱟᱜᱼᱟ, ᱢᱚᱱ ᱟᱹᱪᱩᱨ ᱨᱮᱭᱟᱜ ᱡᱟᱹᱨᱩᱲ ᱢᱮᱱᱟᱜᱼᱟ, ᱤᱥᱚᱨᱟᱜ ᱠᱟᱛᱷᱟ ᱞᱮᱠᱟ ᱪᱟᱞᱟᱜ ᱨᱮᱭᱟᱜ ᱡᱟᱹᱨᱩᱲ ᱢᱮᱱᱟᱜᱼᱟ᱾ ᱦᱟᱞᱮᱞᱩᱭᱟ, ᱦᱟᱞᱮᱞᱩᱭᱟ᱾ ᱤᱥᱚᱨ ᱵᱟᱵᱟ ᱵᱚᱱ ᱠᱟᱹᱢᱤ ᱦᱚᱪᱚᱭᱟ ᱟᱵᱚᱣᱟᱜ ᱡᱤᱭᱚᱱ ᱨᱮ᱾ ᱤᱥᱚᱨ ᱵᱟᱵᱟ ᱠᱷᱚᱡᱽ ᱠᱟᱱᱟ ᱟᱵᱚᱣᱟᱜ ᱡᱤᱭᱚᱱ ᱨᱮ ᱟᱨ ᱠᱟᱹᱢᱤ ᱞᱟᱹᱜᱤᱫ᱾ ᱟᱨ ᱚᱱᱟ ᱤᱭᱟᱹᱛᱮ ᱛᱮᱦᱮᱧ ᱡᱤᱣᱮᱫ ᱤᱥᱚᱨ ᱵᱟᱵᱟᱭ ᱫᱚᱦᱚ ᱟᱠᱟᱫ ᱵᱚᱱᱟ᱾ ᱛᱮᱦᱮᱧ ᱫᱩᱞᱟᱹᱲ ᱪᱟᱵᱟᱣ ᱠᱟᱱᱟ, ᱫᱩᱞᱟᱹᱲ ᱨᱟᱲᱮᱡ ᱪᱟᱵᱟᱣ ᱠᱟᱱᱟ᱾ ᱚᱠᱚᱭ ᱴᱷᱮᱱ ᱦᱚᱸ ᱫᱩᱞᱟᱹᱲ ᱵᱟᱹᱱᱩᱜᱼᱟ᱾ ᱢᱟ ᱟᱨ ᱢᱤᱫ ᱫᱚᱢ ᱯᱟᱲᱦᱟᱣ ᱛᱟᱵᱚᱱ ᱯᱮ ᱚᱱᱟ ᱠᱟᱛᱷᱟ, ᱚᱱᱟ ᱠᱚᱞᱚᱥᱤ ᱨᱮᱭᱟᱜ 3 ᱨᱮᱭᱟᱜ 14᱾ ᱦᱟᱞᱮᱞᱩᱭᱟ᱾ ᱟᱨ ᱚᱱᱟ ᱠᱚ ᱥᱟᱱᱟᱢ ᱪᱮᱛᱟᱱ ᱨᱮ, ᱟᱨ ᱚᱱᱟ ᱠᱚ ᱥᱟᱱᱟᱢ ᱪᱮᱛᱟᱱ ᱨᱮ ᱫᱩᱞᱟᱹᱲ ᱦᱚᱨᱚᱜ ᱡᱚᱝ ᱯᱮ᱾ ᱫᱩᱞᱟᱹᱲ ᱦᱚᱨᱚᱜ ᱡᱚᱝ ᱯᱮ᱾ ᱛᱟᱨ ᱢᱟᱱᱮ ᱟᱹᱰᱤ ᱩᱛᱟᱹᱨ ᱢᱮᱱᱟᱜᱼᱟ, ᱚᱠᱟ ᱮᱱᱟᱱ ᱵᱚᱱ ᱯᱟᱲᱦᱟᱣ ᱠᱮᱫ, ᱚᱱᱮ ᱤᱠᱟᱹ ᱤᱯᱤᱠᱟᱹᱧ ᱢᱮᱱ ᱠᱮᱫ, ᱚᱱᱟ ᱠᱷᱚᱱ ᱦᱚᱸ ᱪᱮᱛᱟᱱ ᱨᱮ, ᱚᱠᱟᱭ ᱢᱮᱱ ᱠᱮᱫ ᱢᱟᱹᱦᱤᱨ, ᱚᱠᱟᱭ ᱢᱮᱱ ᱠᱮᱫ ᱢᱟᱭᱟ, ᱚᱠᱟᱭ ᱢᱮᱱ ᱠᱮᱫ ᱥᱚᱵᱚᱨᱤ, ᱚᱠᱟᱭ ᱢᱮᱱ ᱠᱮᱫ ᱫᱟᱭᱟ, ᱚᱱᱟ ᱠᱷᱚᱱ ᱪᱮᱛᱟᱱ ᱨᱮ, ᱥᱟᱱᱟᱢᱟᱜ ᱠᱷᱚᱱ ᱪᱮᱛᱟᱱ ᱨᱮ ᱢᱮᱱᱫᱟᱭ, ᱫᱩᱞᱟᱹᱲ ᱦᱚᱨᱚᱜ ᱡᱚᱝ ᱯᱮ, ᱫᱩᱞᱟᱹᱲ ᱦᱚᱨᱚᱜ ᱡᱚᱝ ᱯᱮ᱾ ᱫᱩᱞᱟᱹᱲ ᱟᱸᱡᱚᱢ ᱛᱟᱵᱚᱱ ᱯᱮ, ᱛᱮᱦᱮᱧ ᱦᱚᱨᱚᱜ ᱠᱟᱛᱮ ᱯᱮ ᱪᱟᱞᱟᱜᱼᱟ᱾ ᱦᱟᱞᱮᱞᱩᱭᱟ᱾ ᱛᱮᱦᱮᱧ ᱦᱚᱨᱚᱜ ᱠᱟᱛᱮ ᱯᱮ ᱪᱟᱞᱟᱜᱼᱟ᱾ ᱡᱩᱫᱤ ᱡᱟᱦᱟᱸᱭᱟᱜ ᱞᱩᱛᱩᱨ ᱢᱮᱱᱟᱜᱼᱟ, ᱩᱱᱤ ᱫᱚ ᱦᱚᱨᱚᱜ ᱠᱟᱛᱮ ᱪᱟᱞᱟᱜᱼᱟ᱾ ᱛᱮᱦᱮᱧ ᱠᱷᱚᱱ ᱫᱚ ᱟᱢᱟᱜ ᱡᱤᱭᱚᱱ ᱠᱷᱚᱱ ᱫᱚ ᱫᱩᱞᱟᱹᱲ ᱩᱰᱩᱠᱚᱜᱼᱟ᱾ ᱛᱮᱦᱮᱧ ᱠᱷᱚᱱ ᱫᱚ ᱟᱢᱟᱜ ᱡᱤᱭᱚᱱ ᱠᱷᱚᱱ ᱫᱚ ᱫᱩᱞᱟᱹᱲ ᱵᱷᱩᱸᱵᱩᱠᱚᱜᱼᱟ᱾ ᱟᱨ ᱫᱩᱞᱟᱹᱲ ᱫᱚ, ᱫᱩᱞᱟᱹᱲᱤᱭᱟᱹ ᱚᱠᱚᱭ ᱠᱟᱱᱟᱭ? ᱵᱟᱭᱵᱮᱞ ᱮᱢ ᱧᱮᱞ ᱞᱮᱠᱷᱟᱱ, ᱯᱟᱹᱦᱤᱞ ᱡᱚᱦᱟᱱ ᱨᱮ ᱡᱩᱫᱤ ᱟᱵᱚ ᱵᱚᱱ ᱧᱮᱞ ᱞᱮᱠᱷᱟᱱ, 4 ᱨᱮᱭᱟᱜ 8 ᱠᱚᱨᱮ ᱯᱟᱥᱮ ᱢᱮᱱᱟᱜᱼᱟ, ᱢᱮᱱᱫᱟᱭ, ᱫᱩᱞᱟᱹᱲ ᱫᱚ ᱤᱥᱥᱚᱨ ᱠᱟᱱᱟ᱾ ᱦᱟᱞᱮᱞᱩᱭᱟ᱾ ᱫᱩᱞᱟᱹᱲ ᱫᱚ ᱤᱥᱥᱚᱨ ᱠᱟᱱᱟ᱾ ᱫᱩᱞᱟᱹᱲ ᱫᱚ ᱤᱥᱥᱚᱨ ᱠᱟᱱᱟ᱾ ᱟᱨ ᱱᱚᱰᱮ ᱢᱮᱱᱫᱟ, ᱫᱩᱞᱟᱹᱲ ᱦᱚᱨᱚᱜ ᱡᱚᱝ ᱯᱮ᱾ ᱫᱩᱞᱟᱹᱲ ᱫᱚ ᱤᱥᱥᱚᱨ ᱠᱟᱱᱟ᱾ ᱟᱫᱚ ᱪᱮᱫ ᱞᱮᱠᱟ ᱟᱢᱮᱢ ᱦᱩᱫᱤᱥ ᱞᱮᱠᱷᱟᱱ ᱫᱚ, ᱪᱮᱫ ᱞᱮᱠᱟ ᱤᱥᱥᱚᱨ ᱫᱚᱧ ᱦᱚᱨᱚᱜ ᱜᱮᱭᱟ? ᱪᱮᱫ ᱞᱮᱠᱟᱛᱮ ᱤᱧ ᱫᱚ ᱤᱥᱥᱚᱨᱤᱧ ᱦᱚᱨᱚᱜ ᱠᱮᱭᱟ? ᱵᱟᱭᱵᱮᱞ ᱨᱮ, ᱡᱚᱦᱟᱱ ᱵᱷᱟᱹᱜᱤ ᱥᱚᱢᱵᱟᱫ 1 ᱨᱮᱭᱟᱜ 1 ᱨᱮ ᱢᱮᱱᱮᱫ ᱠᱟᱱᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱴᱷᱮᱱᱮ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱥᱚᱨ ᱨᱮ ᱛᱟᱦᱮᱸ ᱠᱟᱱᱟ᱾ ᱠᱟᱛᱷᱟ ᱛᱮᱫ ᱫᱚ ᱤᱥᱥᱚᱨ ᱨᱮ ᱛᱟᱦᱮᱸ ᱠᱟᱱᱟ᱾ ᱦᱟᱞᱮᱞᱩᱭᱟ᱾ ᱦᱮᱸ, ᱛᱟᱨ ᱢᱟᱱᱮ ᱡᱤᱥᱩ ᱢᱟᱹᱥᱤ ᱜᱮ ᱠᱟᱛᱷᱟ ᱠᱟᱱᱟ᱾ 1 ᱨᱮᱭᱟᱜ 14 ᱠᱟᱹᱞᱤ ᱨᱮ ᱚᱸᱰᱮ ᱵᱚᱱ ᱧᱮᱞ ᱞᱮᱠᱷᱟᱱ, ᱚᱸᱰᱮ ᱢᱮᱱᱫᱟ, ᱠᱟᱛᱷᱟ ᱛᱮᱫ ᱫᱚᱭ ᱢᱟᱱᱣᱟ ᱡᱟᱹᱛ ᱞᱮᱱᱟ᱾ ᱟᱨ ᱚᱠᱚᱭ ᱢᱟᱱᱣᱟ ᱡᱟᱹᱛ ᱞᱮᱱᱟ? ᱡᱤᱥᱩ ᱢᱟᱹᱥᱤ ᱜᱮ ᱢᱟᱱᱣᱟ ᱡᱟᱹᱛ ᱞᱮᱱᱟ᱾ ᱢᱮᱱᱫᱟᱭ, ᱟᱨ ᱩᱱᱤ ᱫᱚ ᱟᱵᱚ ᱛᱟᱞᱟᱨᱮ ᱰᱮᱨᱟ ᱞᱮᱱᱟ᱾ ᱛᱟᱨ ᱢᱟᱱᱮ ᱠᱟᱛᱷᱟ ᱜᱮ ᱢᱟᱹᱥᱤ ᱠᱟᱱᱟ᱾ ᱠᱟᱛᱷᱟ ᱜᱮ ᱤᱥᱥᱚᱨ ᱠᱟᱱᱟ᱾ ᱟᱨ ᱱᱚᱣᱟ ᱠᱟᱛᱷᱟ ᱡᱩᱫᱤ ᱟᱢ ᱨᱮ ᱛᱟᱦᱮᱸ ᱞᱮᱱᱠᱷᱟᱱ, ᱚᱱᱟ ᱨᱮᱭᱟᱜ ᱢᱟᱱᱮ ᱠᱟᱱ ᱜᱮᱭᱟ, ᱟᱢ ᱨᱮᱫᱚ ᱤᱥᱥᱚᱨ ᱢᱮᱱᱟᱭᱟ, ᱟᱢ ᱨᱮᱫᱚ ᱤᱥᱥᱚᱨᱮᱢ ᱦᱚᱨᱚᱜ ᱟᱠᱟᱫᱮᱭᱟ, ᱟᱢ ᱨᱮᱱ ᱵᱷᱤᱛᱨᱤ ᱦᱚᱲ ᱨᱮᱫᱚ ᱤᱥᱥᱚᱨᱮᱢ ᱦᱚᱨᱚᱜ ᱟᱠᱟᱫᱮᱭᱟ᱾ ᱦᱟᱞᱮᱞᱩᱭᱟ, ᱦᱟᱞᱮᱞᱩᱭᱟ᱾ ᱟᱸᱡᱚᱢᱮᱫ ᱠᱟᱱ ᱜᱮᱭᱟ ᱯᱮ? ᱟᱸᱡᱚᱢ ᱜᱮ ᱢᱟ, ᱢᱚᱡᱽ ᱛᱮ ᱟᱸᱡᱚᱢ ᱯᱮ᱾ ᱱᱤᱛ ᱜᱮ ᱟᱢ ᱫᱩᱞᱟᱹᱲ ᱛᱮᱢ ᱯᱮᱨᱮᱡᱚᱜᱼᱟ, ᱫᱩᱞᱟᱹᱲᱤᱭᱟᱹ᱾ ᱤᱥᱥᱚᱨ ᱡᱩᱫᱤ ᱟᱢ ᱨᱮ ᱛᱟᱦᱮᱱ ᱠᱷᱟᱱ, ᱟᱢ ᱫᱚ ᱤᱥᱥᱚᱨᱮᱢ ᱦᱚᱨᱚᱜ ᱟᱠᱟᱫᱮᱭᱟ᱾ ᱟᱨ ᱡᱩᱫᱤ ᱤᱥᱚᱨᱟᱜ ᱠᱟᱛᱷᱟ ᱡᱩᱫᱤ ᱟᱢ ᱨᱮ ᱛᱟᱦᱮᱱ, ᱛᱚᱵᱮ ᱤᱥᱚᱨ ᱫᱚ ᱟᱢ ᱨᱮ ᱢᱮᱱᱟᱭᱟ᱾ ᱟᱨ ᱚᱱᱟ ᱤᱭᱟᱹ ᱛᱮᱜᱮ ᱚᱱᱟ 3 ᱨᱮᱭᱟᱜ 16 ᱨᱮ ᱫᱚᱭ ᱢᱮᱱᱫᱟ, ᱤᱧᱟᱜ ᱠᱟᱛᱷᱟ ᱟᱢᱟᱜ ᱚᱱᱛᱚᱨ ᱨᱮ ᱟᱱᱮᱡ ᱫᱷᱟᱱᱮᱡ ᱪᱤᱠᱟ ᱡᱚᱝᱟᱱ ᱢᱮ᱾ ᱪᱮᱫ ᱚᱞ ᱢᱮᱱᱟᱜᱼᱟ? ᱢᱟᱹᱥᱤᱭᱟᱜ ᱠᱟᱛᱷᱟ ᱫᱚ ᱟᱯᱮ ᱛᱟᱞᱟᱨᱮ ᱟᱱᱮᱡ ᱫᱷᱟᱱᱮᱡ ᱛᱟᱦᱮᱸ ᱟᱠᱟᱱ᱾ ᱢᱟᱹᱥᱤᱭᱟᱜ ᱠᱟᱛᱷᱟ ᱫᱚ ᱟᱯᱮ ᱛᱟᱞᱟᱨᱮ ᱟᱱᱮᱡ ᱫᱷᱟᱱᱮᱡ ᱛᱟᱦᱮᱸ ᱟᱠᱟᱱ ᱛᱟᱦᱮᱱ ᱢᱟ᱾ ᱛᱟᱦᱮᱱ ᱢᱟ᱾ ᱢᱟᱹᱥᱤᱭᱟᱜ ᱠᱟᱛᱷᱟ ᱫᱚ ᱟᱯᱮ ᱛᱟᱞᱟᱨᱮ ᱟᱱᱮᱡ ᱫᱷᱟᱱᱮᱡ ᱛᱟᱦᱮᱸ ᱟᱠᱟᱱ ᱛᱟᱦᱮᱱ ᱢᱟ᱾ ᱦᱟᱞᱮᱞᱩᱭᱟ᱾ ᱮᱠᱮᱱ ᱜᱤᱨᱡᱟᱹ ᱦᱤᱡᱩᱜ ᱥᱚᱢᱚᱭ ᱜᱮ ᱵᱟᱭᱵᱮᱞ ᱵᱚᱱ ᱯᱟᱲᱦᱟᱣᱟ ᱥᱮ ᱵᱟᱝ? ᱱᱚᱰᱮ ᱜᱮ ᱵᱟᱭᱵᱮᱞ ᱵᱚᱱ ᱥᱟᱵ ᱟᱹᱜᱩᱭᱟ ᱟᱨ ᱤᱱᱟᱹ ᱠᱟᱛᱮ ᱫᱚ ᱚᱲᱟᱜ ᱨᱮ ᱫᱚᱦᱚ ᱠᱟᱛᱮ ᱫᱚ ᱵᱟᱭ, ᱵᱟᱠᱥᱟ ᱨᱮ᱾ ᱡᱮᱢᱚᱱ ᱪᱩᱴᱤᱭᱟᱹ ᱠᱚ ᱟᱞᱚ ᱠᱚ ᱡᱚᱢ, ᱟᱞᱚ ᱢᱟᱨᱮᱜ ᱛᱤᱧ, ᱫᱷᱩᱲᱤ ᱠᱚ ᱟᱞᱚ ᱞᱟᱴᱠᱟᱜ, ᱮᱠ ᱢᱚᱡᱽ ᱛᱮ ᱵᱟᱭ ᱩᱛᱟᱹᱨ ᱠᱟᱜ᱾ ᱱᱟᱣᱟ ᱜᱮ᱾ ᱢᱤᱫᱴᱮᱱ ᱤᱧᱤᱧ ᱵᱟᱰᱟᱭᱟ, ᱱᱚᱣᱟ ᱵᱟᱭᱵᱮᱞ ᱡᱩᱫᱤ ᱢᱟᱹᱭᱞᱟᱹᱜ ᱠᱷᱟᱡ, ᱟᱢᱟᱜ ᱵᱷᱤᱛᱨᱤ ᱚᱱᱛᱚᱨ ᱥᱟᱯᱷᱟᱜᱼᱟ᱾ ᱟᱨ ᱚᱱᱟ ᱤᱭᱟᱹᱛᱮ ᱤᱧᱟᱹᱜ ᱵᱟᱭᱵᱮᱞ ᱫᱚ ᱚᱲᱮᱡ ᱛᱷᱟᱠᱟᱣ ᱜᱮᱭᱟ ᱟᱨ ᱢᱟᱹᱭᱞᱟᱹ ᱞᱮᱛᱨᱟ ᱛᱷᱟᱠᱟᱣ ᱜᱮᱭᱟ᱾ ᱤᱱᱟᱹᱜᱤᱧ ᱵᱟᱰᱟᱭᱟ᱾ ᱱᱚᱣᱟ ᱡᱩᱫᱤ ᱢᱟᱹᱭᱞᱟᱹᱜ ᱮᱱ, ᱛᱚᱵᱮ ᱟᱢ ᱨᱮᱱ ᱵᱷᱤᱛᱨᱤ ᱦᱚᱲ, ᱟᱢ ᱵᱷᱤᱛᱨᱤ ᱚᱱᱛᱚᱨ ᱥᱟᱯᱷᱟᱜ ᱛᱟᱢᱟ᱾ ᱟᱨ ᱱᱚᱣᱟ ᱡᱩᱫᱤ ᱥᱟᱯᱷᱟ ᱛᱟᱦᱮᱱ, ᱟᱢ ᱵᱷᱤᱛᱨᱤ ᱢᱟᱹᱭᱞᱟᱹᱢ ᱛᱟᱦᱮᱱᱟ᱾ ᱦᱟᱞᱮᱞᱩᱭᱟ, ᱦᱟᱞᱮᱞᱩᱭᱟ᱾ ᱥᱚ ᱫᱩᱞᱟᱹᱲᱤᱭᱟᱹ, ᱢᱮᱱᱫᱟᱭ, ᱠᱟᱛᱷᱟ ᱛᱮᱫ ᱜᱮ ᱤᱥᱚᱨ ᱠᱟᱱᱟ᱾ ᱠᱟᱛᱷᱟ ᱛᱮᱫ ᱜᱮ ᱤᱥᱚᱨ ᱠᱟᱱᱟ᱾ ᱟᱨ ᱚᱱᱟ ᱠᱟᱛᱷᱟ ᱡᱩᱫᱤ ᱟᱢ ᱨᱮ ᱢᱮᱱᱟᱭ ᱠᱷᱟᱱ, ᱛᱚᱵᱮ ᱟᱢ ᱨᱮᱫᱚ ᱤᱥᱚᱨ ᱢᱮᱱᱟᱭᱟ᱾ ᱟᱢ ᱨᱮᱱ ᱵᱷᱤᱛᱨᱤ ᱦᱚᱲ ᱫᱚ ᱤᱥᱚᱨᱟᱜ ᱠᱟᱛᱷᱟ ᱡᱟᱹᱨᱩᱲᱟᱭ ᱠᱟᱱᱟ᱾ ᱢᱤᱫᱴᱮᱱ ᱠᱩᱞᱤ ᱵᱚᱱᱟ ᱫᱩᱞᱟᱹᱲᱤᱭᱟᱹ, ᱛᱮᱦᱮᱧ ᱡᱚᱛᱚ ᱦᱚᱲᱟᱜ ᱜᱷᱟᱨᱚᱸᱡᱽ ᱨᱮ ᱨᱩᱣᱟᱹ ᱦᱟᱹᱥᱩ ᱢᱮᱱᱟᱜᱼᱟ, ᱪᱮᱫᱟᱜ? ᱡᱚᱛᱚ ᱦᱚᱲᱟᱜ ᱜᱷᱟᱨᱚᱸᱡᱽ ᱨᱮ ᱵᱮᱥᱩᱞᱩᱠ ᱢᱮᱱᱟᱜᱼᱟ, ᱚᱥᱟᱱᱛᱤ ᱢᱮᱱᱟᱜᱼᱟ, ᱪᱮᱫᱟᱜ? ᱤᱥᱚᱨᱟᱜ ᱠᱟᱛᱷᱟ ᱵᱟᱹᱱᱩᱜ ᱠᱷᱟᱹᱛᱤᱨ ᱛᱮ᱾ ᱵᱷᱤᱛᱨᱤ ᱨᱮᱱ ᱦᱚᱲ ᱛᱮᱫ ᱨᱮ ᱤᱥᱚᱨᱟᱜ ᱠᱟᱛᱷᱟ ᱵᱟᱹᱱᱩᱜᱼᱟ᱾ ᱵᱟᱭᱵᱮᱞᱮ ᱢᱮᱱᱮᱫ ᱠᱟᱱᱟ, ᱟᱛᱢᱤᱠ ᱡᱚᱢᱟᱜ, ᱟᱛᱢᱤᱠ ᱡᱚᱢᱟᱜ ᱫᱚ ᱤᱥᱚᱨᱟᱜ ᱠᱟᱛᱷᱟ ᱠᱟᱱᱟ᱾ ᱟᱢ ᱨᱮᱱ ᱟᱛᱢᱤᱠ ᱦᱚᱲ ᱵᱟᱠᱷᱨᱟ ᱡᱚᱢᱟᱜ ᱫᱚ ᱤᱥᱚᱨᱟᱜ ᱠᱟᱛᱷᱟ ᱠᱟᱱᱟ᱾ ᱟᱨ ᱟᱢ ᱴᱷᱮᱱ ᱤᱥᱚᱨᱟᱜ ᱠᱟᱛᱷᱟ ᱵᱟᱹᱱᱩᱜ ᱠᱷᱟᱹᱛᱤᱨ ᱛᱮᱜᱮ ᱟᱢ ᱨᱮᱱ ᱵᱷᱤᱛᱨᱤ ᱦᱚᱲ ᱛᱮᱫ ᱫᱚ ᱫᱩᱨᱵᱚᱞ ᱠᱟᱱᱟ᱾ ᱟᱨ ᱩᱱᱤ ᱵᱷᱤᱛᱨᱤ ᱦᱚᱲᱮ ᱫᱩᱨᱵᱚᱞ ᱠᱟᱱ ᱠᱷᱟᱹᱛᱤᱨ ᱛᱮᱜᱮ ᱚᱱᱟ ᱨᱮᱭᱟᱜ ᱨᱤᱯᱷᱞᱮᱠᱥᱚᱱ ᱠᱟᱱ ᱜᱮᱭᱟ, ᱚᱱᱟ ᱨᱮᱭᱟᱜ ᱩᱫᱩᱜᱚᱜ ᱠᱟᱱ ᱜᱮᱭᱟ, ᱵᱟᱨᱦᱮ ᱨᱮᱱ ᱦᱚᱲ ᱨᱮ ᱪᱤᱱᱦᱟᱹ ᱫᱚ ᱧᱮᱞ ᱧᱟᱢᱚᱜᱚᱜ ᱠᱟᱱᱟ᱾ ᱦᱟᱞᱮᱞᱩᱭᱟ᱾ ᱟᱢ ᱡᱩᱫᱤ ᱛᱮᱦᱮᱧ ᱱᱤᱯᱷᱩᱴ ᱮᱢ ᱛᱟᱦᱮᱱ ᱥᱟᱱᱟᱭᱮᱫ ᱢᱮ ᱠᱷᱟᱡ, ᱟᱢᱟᱜ ᱜᱷᱟᱨᱚᱸᱡᱽ ᱥᱩᱞᱩᱠ ᱡᱩᱫᱤ ᱛᱟᱦᱮᱱ ᱥᱟᱱᱟᱭᱮᱫ ᱢᱮ ᱠᱷᱟᱱ, ᱢᱤᱫᱴᱮᱱ ᱪᱟᱹᱵᱤ ᱠᱟᱹᱴᱷᱤ ᱠᱟᱱᱟ, ᱤᱥᱚᱨᱟᱜ ᱠᱟᱛᱷᱟ ᱯᱟᱲᱦᱟᱣ ᱢᱮ, ᱤᱥᱚᱨᱟᱜ ᱠᱟᱛᱷᱟ ᱜᱟᱱᱰᱚᱱ ᱢᱮ᱾ ᱛᱤᱱᱨᱮ ᱤᱥᱚᱨᱟᱜ ᱠᱟᱛᱷᱟ ᱟᱢᱮᱢ ᱯᱟᱲᱦᱟᱣᱟ, ᱤᱥᱚᱨᱟᱜ ᱠᱟᱛᱷᱟ ᱟᱢᱮᱢ ᱜᱟᱱᱰᱚᱱᱟ, ᱛᱚᱵᱮ ᱚᱱᱟ ᱫᱚ ᱟᱢᱟᱜ ᱦᱚᱲᱢᱚ ᱦᱟᱹᱴᱤᱧ ᱨᱮ ᱧᱮᱞ ᱧᱟᱢᱚᱜᱼᱟ, ᱟᱨ ᱚᱠᱟᱴᱟᱜ ᱫᱚ ᱵᱟᱝ ᱥᱟᱱᱟ ᱵᱚᱱ ᱟᱵᱚ᱾ ᱦᱟᱞᱮᱞᱩᱭᱟ᱾ ᱥᱚᱭᱛᱟᱱ ᱵᱟᱝ ᱥᱟᱱᱟᱭᱮᱫᱮ ᱠᱟᱱᱟ ᱟᱢ ᱤᱥᱚᱨᱟᱜ ᱠᱟᱛᱷᱟᱢ ᱵᱟᱰᱟᱭ᱾ ᱟᱨ ᱤᱥᱚᱨᱟᱜ ᱠᱟᱛᱷᱟ ᱵᱟᱢ ᱵᱟᱰᱟᱭ ᱛᱮ ᱥᱚᱭᱛᱟᱱ ᱢᱤᱫ ᱜᱷᱟᱹᱲᱤ ᱛᱮ ᱟᱢᱮᱢ ᱧᱩᱨᱦᱟᱹᱜᱼᱟ᱾ ᱪᱮᱫᱟᱜ ᱛᱮᱦᱮᱧ ᱮᱲᱮ ᱦᱚᱲ ᱠᱚ ᱨᱚᱲ ᱮᱫᱟ? ᱛᱟᱲᱟᱢ ᱯᱤᱪᱷᱟᱹ, ᱨᱚᱲ ᱯᱤᱪᱷᱟᱹ, ᱜᱟᱞᱢᱟᱨᱟᱣ ᱯᱤᱪᱷᱟᱹ ᱮᱲᱮ ᱨᱚᱲᱟ᱾ ᱪᱮᱫᱟᱜ ᱦᱚᱲ ᱛᱮᱦᱮᱧ ᱥᱤᱢᱟᱹ ᱠᱚ ᱴᱷᱮᱞᱟᱣ ᱠᱟᱱᱟ? ᱤᱥᱚᱨᱟᱜ ᱠᱟᱛᱷᱟ ᱵᱟᱭ ᱵᱟᱰᱟᱭᱟ᱾ ᱛᱮᱦᱮᱧ ᱪᱮᱫᱟᱜ ᱦᱚᱲ ᱠᱚ ᱨᱮᱡ ᱨᱮᱯᱮᱡᱚᱜ ᱠᱟᱱᱟ? ᱛᱮᱦᱮᱧ ᱦᱚᱲ ᱪᱮᱫᱟᱜ ᱠᱚ ᱡᱷᱚᱜᱽᱲᱟᱜ ᱠᱟᱱᱟ? ᱤᱥᱚᱨᱟᱜ ᱠᱟᱛᱷᱟ ᱵᱟᱭ ᱵᱟᱰᱟᱭᱟ᱾ ᱮᱠᱮᱱ ᱦᱚᱭᱛᱳ ᱵᱟᱰᱟᱭᱟ, ᱟᱸᱡᱚᱢ ᱟᱠᱟᱫᱟᱭ, ᱢᱮᱱᱠᱷᱟᱱ ᱵᱷᱤᱛᱨᱤ ᱨᱮᱫᱚ ᱵᱟᱹᱱᱩᱜᱼᱟ, ᱩᱱᱤ ᱴᱷᱮᱱ ᱫᱚ ᱵᱟᱹᱱᱩᱜᱼᱟ᱾ ᱤᱥᱚᱨᱟᱜ ᱠᱟᱛᱷᱟ ᱵᱟᱭ ᱠᱟᱹᱢᱤ ᱠᱟᱱᱟ ᱩᱱᱤᱭᱟᱜ ᱡᱤᱭᱚᱱ ᱨᱮ᱾ ᱥᱚ ᱫᱩᱞᱟᱹᱲᱤᱭᱟᱹ ᱢᱮᱱᱮᱫ ᱠᱟᱱᱟᱭ, ᱫᱩᱞᱟᱹᱲ ᱦᱚᱨᱚᱜ ᱡᱚᱝ ᱯᱮ, ᱮᱱᱛᱮ ᱱᱚᱛᱮ ᱪᱮᱫ ᱢᱮᱱᱫᱟ? ᱪᱮᱫ? ᱢᱤᱫᱴᱮᱡ ᱥᱟᱱᱛᱟᱲᱤ ᱨᱮ᱾ ᱚᱱᱮ ᱚᱱᱟ ᱫᱚ ᱥᱟᱹᱵᱤᱛ ᱩᱛᱟᱹᱨᱚᱜ ᱨᱮᱭᱟᱜ ᱛᱚᱱᱚᱞ ᱠᱟᱱ᱾ ᱚᱱᱮ ᱚᱱᱟ ᱫᱚ ᱥᱟᱹᱵᱤᱛ ᱩᱛᱟᱹᱨᱚᱜ ᱨᱮᱭᱟᱜ ᱛᱚᱱᱚᱞ ᱠᱟᱱ᱾ ᱥᱟᱹᱵᱤᱛ ᱩᱛᱟᱹᱨ ᱨᱮᱭᱟᱜ ᱡᱩᱫᱤ ᱟᱢᱮᱢ ᱦᱩᱫᱤᱥᱚᱜ ᱠᱟᱱ ᱠᱷᱟᱱ ᱥᱟᱹᱵᱤᱛᱚᱜ ᱞᱟᱹᱜᱤᱫ, ᱛᱚᱵᱮ ᱟᱢ ᱫᱚ ᱫᱩᱞᱟᱹᱲ ᱦᱚᱨᱚᱜ ᱛᱮᱜᱮ ᱡᱟᱹᱨᱩᱲ ᱢᱟ ᱫᱩᱞᱟᱹᱲ᱾ ᱡᱚᱛᱚ ᱪᱮᱛᱟᱱ ᱨᱮ ᱤᱧ ᱢᱮᱱ ᱠᱮᱭᱟ, ᱡᱤᱣᱤ ᱨᱮᱭᱟᱜ ᱫᱟᱱ ᱠᱚ ᱢᱩᱫᱽ ᱨᱮ ᱱᱚ ᱠᱮ ᱱᱚ ᱵᱚᱨᱫᱟᱱ ᱪᱮᱛᱟᱱ ᱨᱮ, ᱱᱚ ᱠᱮ ᱱᱚ ᱡᱤᱣᱤ ᱨᱮᱭᱟᱜ ᱡᱚ ᱪᱮᱛᱟᱱ ᱨᱮ, ᱡᱤᱣᱤ ᱨᱮᱭᱟᱜ ᱱᱚᱭ ᱜᱚᱴᱮᱡ, ᱱᱚᱭ ᱴᱤ ᱟᱨᱮ ᱜᱚᱴᱮᱡ ᱡᱤᱣᱤ ᱨᱮᱭᱟᱜ ᱡᱚ ᱠᱚ ᱢᱮᱱᱟᱜᱼᱟ, ᱚᱱᱟ ᱠᱚ ᱠᱷᱚᱱ ᱡᱚᱛᱚ ᱠᱷᱚᱱ ᱪᱮᱛᱟᱱ ᱨᱮ ᱢᱮᱱᱟᱜᱼᱟ ᱫᱩᱞᱟᱹᱲ᱾ ᱟᱨ ᱱᱚᱣᱟ ᱠᱟᱱ ᱜᱮᱭᱟ ᱟᱢ ᱥᱟᱹᱵᱤᱛ ᱩᱛᱟᱹᱨᱚᱜ ᱞᱟᱹᱜᱤᱫ ᱫᱚ᱾ ᱟᱢ ᱴᱷᱮᱱ ᱡᱩᱫᱤ ᱫᱩᱞᱟᱹᱲ ᱵᱟᱹᱱᱩᱜ ᱠᱷᱟᱱ, ᱛᱚᱵᱮ ᱵᱟᱢ ᱥᱟᱹᱵᱤᱛ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱠᱚᱨᱤᱱᱛᱷᱤ ᱪᱤᱴᱷᱤ ᱨᱮ ᱢᱮᱱᱮᱫ ᱠᱟᱱᱟ, 13 ᱦᱟᱹᱴᱤᱧ ᱨᱮ ᱢᱮᱱᱮᱫ ᱠᱟᱱᱟ, ᱢᱟᱱᱣᱟ ᱠᱚᱣᱟᱜ ᱯᱟᱹᱨᱥᱤ ᱛᱮᱢ ᱨᱚᱲ ᱞᱮ ᱨᱮᱦᱚᱸ, ᱫᱩᱛ ᱠᱚᱣᱟᱜ ᱯᱟᱹᱨᱥᱤ ᱛᱮᱢ ᱨᱚᱲ ᱞᱮ ᱨᱮᱦᱚᱸ, ᱫᱩᱞᱟᱹᱲ ᱵᱟᱹᱱᱩᱜ ᱛᱟᱢ ᱠᱷᱟᱱ ᱫᱚ ᱨᱟᱲᱟᱝ ᱨᱟᱲᱟᱝ ᱠᱚᱨᱛᱟᱞᱮᱢ ᱦᱩᱭ ᱠᱟᱱᱟ ᱟᱨ ᱨᱟᱲᱟᱝ ᱨᱟᱲᱟᱝ ᱯᱤᱛᱟᱹᱞ ᱟᱨ ᱪᱷᱟᱝ ᱪᱷᱟᱝᱚᱜ ᱠᱟᱱ ᱠᱚᱨᱛᱟᱞᱮᱢ ᱦᱩᱭ ᱠᱟᱱᱟ᱾ ᱦᱟᱞᱮᱞᱩᱭᱟ᱾ ᱫᱩᱞᱟᱹᱲ ᱡᱩᱫᱤ ᱵᱟᱹᱱᱩᱜ ᱛᱟᱢ ᱠᱷᱟᱱ, ᱟᱨ ᱫᱩᱞᱟᱹᱲᱤᱭᱟᱹ ᱫᱩᱞᱟᱹᱲ ᱫᱚ ᱵᱟᱭ ᱠᱟᱫᱨᱟᱣᱟ, ᱫᱩᱞᱟᱹᱲ ᱫᱚ ᱵᱟᱭ ᱦᱤᱥᱠᱟᱹᱣᱟ, ᱫᱩᱞᱟᱹᱲ ᱫᱚ ᱵᱟᱭ ᱦᱟᱹᱨ ᱫᱩᱠᱩᱣᱟ, ᱫᱩᱞᱟᱹᱲ ᱫᱚ ᱵᱟᱭ ᱞᱚᱵᱚᱜᱼᱟ, ᱞᱟᱞᱚᱪᱚᱜᱼᱟ, ᱫᱩᱞᱟᱹᱲ ᱫᱚ ᱵᱟᱭ ᱨᱟᱸᱜᱟᱣᱟ, ᱫᱩᱞᱟᱹᱲ ᱫᱚ ᱵᱟᱭ ᱨᱮᱨᱮᱡᱼᱟ᱾ ᱟᱸᱡᱚᱢᱮᱫ ᱠᱟᱱ ᱜᱮᱭᱟ ᱯᱮ? ᱥᱮ ᱤᱧ ᱢᱚᱛᱚᱧ ᱟᱸᱡᱚᱢ ᱮᱫᱟ? ᱡᱩᱫᱤ ᱵᱚᱨ ᱵᱟᱯᱮ ᱦᱟᱛᱟᱣ ᱠᱷᱟᱡ, ᱡᱚᱛᱚ ᱵᱚᱨ ᱤᱧ ᱴᱷᱮᱱ ᱜᱮ ᱦᱤᱡᱩᱜᱼᱟ᱾ ᱦᱮᱸ, ᱵᱟᱭᱵᱮᱞ ᱛᱤᱱᱨᱮ ᱡᱤᱥᱩ ᱢᱟᱹᱥᱤ ᱪᱮᱞᱟ ᱠᱚᱭ ᱠᱩᱞ ᱠᱟᱜ ᱠᱚᱣᱟ, ᱵᱟᱨᱭᱟ ᱵᱟᱨᱭᱟ ᱠᱟᱛᱮ ᱫᱩ ᱪᱟᱞᱟᱜ ᱯᱮ, ᱵᱟᱨ ᱦᱚᱲ ᱵᱟᱨ ᱦᱚᱲ ᱛᱮ ᱡᱚᱛᱚ ᱰᱟᱝᱨᱟ ᱦᱟᱛᱮ ᱪᱟᱞᱟᱜ ᱯᱮ ᱟᱨ ᱢᱮᱛᱟᱣ ᱠᱚ ᱯᱮ, ᱥᱩᱞᱩᱠ ᱟᱯᱮ ᱢᱮ᱾ ᱩᱱᱠᱩ ᱡᱩᱫᱤ ᱥᱩᱞᱩᱠ ᱨᱮᱱ ᱦᱚᱲ ᱵᱟᱠᱚ ᱞᱮᱠ ᱵᱟᱠᱚ ᱦᱩᱭ ᱞᱮᱱ ᱠᱷᱟᱱ ᱫᱚ, ᱚᱱᱟ ᱫᱚ ᱟᱯᱮ ᱴᱷᱮᱡ ᱜᱮ ᱨᱩᱣᱟᱹᱲ ᱦᱤᱡᱩᱜᱼᱟ᱾ ᱟᱨ ᱚᱱᱟ ᱤᱭᱟᱹᱛᱮ ᱟᱯᱮ ᱡᱩᱫᱤ ᱫᱩᱞᱟᱹᱲ ᱨᱮᱱ ᱦᱚᱲ ᱵᱟᱯᱮ ᱦᱩᱭ ᱞᱮᱱ ᱠᱷᱟᱱ, ᱤᱧ ᱴᱷᱮᱡ ᱜᱮ ᱨᱩᱣᱟᱹᱲ ᱦᱤᱡᱩᱜᱼᱟ᱾ ᱦᱟᱞᱮᱞᱩᱭᱟ᱾ ᱦᱟᱞᱮᱞᱩᱭᱟ᱾ ᱡᱟᱹᱨᱩᱲ ᱯᱮ ᱠᱟᱱ ᱜᱮᱭᱟ ᱫᱩᱞᱟᱹᱲ᱾ ᱥᱮ ᱟᱢ ᱡᱟᱶᱟᱭ ᱥᱚᱵ ᱥᱚᱢᱚᱭ ᱟᱢ ᱪᱮᱛᱟᱱ ᱨᱮ ᱫᱳᱥ ᱮ ᱞᱟᱜᱟᱣᱱᱟ, ᱥᱚᱵ ᱥᱚᱢᱚᱭ ᱵᱮᱱ ᱡᱷᱚᱜᱽᱲᱟ, ᱚᱱᱟ ᱯᱮ ᱠᱷᱚᱡᱚᱜ ᱠᱟᱱᱟ? ᱟᱢ ᱨᱮᱱ ᱜᱤᱫᱽᱨᱟᱹ ᱟᱢᱟᱜ ᱠᱟᱛᱷᱟ ᱵᱟᱭ ᱟᱸᱡᱚᱢ, ᱚᱱᱟᱢ ᱠᱷᱚᱡᱚᱜ ᱠᱟᱱᱟ? ᱵᱮᱥ ᱥᱩᱞᱩᱠ ᱮᱢ ᱠᱷᱚᱡᱚᱜ ᱠᱟᱱᱟ? ᱜᱚᱜᱚ ᱠᱚ, ᱤᱧ ᱵᱟᱰᱟᱭᱟ ᱡᱟᱹᱥᱛᱤ ᱟᱯᱮ ᱯᱮ ᱵᱷᱳᱜᱮᱫ ᱠᱟᱱᱟ ᱯᱮ᱾ ᱟᱯᱮ ᱯᱮ ᱚᱱᱟ ᱯᱚᱨᱤᱥᱛᱷᱤᱛᱤ ᱨᱮ ᱟᱯᱮ ᱯᱮ ᱛᱟᱦᱮᱱ ᱠᱟᱱᱟ᱾ ᱢᱮᱱᱠᱷᱟᱱ ᱛᱮᱦᱮᱧ ᱟᱢᱟᱜ ᱠᱷᱟᱹᱴᱤ ᱡᱚᱢᱟᱜ ᱥᱮᱫ ᱛᱮ, ᱛᱮᱦᱮᱧ ᱟᱢ ᱠᱷᱟᱹᱛᱤᱨ ᱛᱮ ᱛᱮᱦᱮᱧ ᱟᱢᱟᱜ ᱜᱷᱟᱨᱚᱸᱡᱽ ᱵᱟᱧᱪᱟᱜᱼᱟ, ᱟᱢ ᱨᱮᱱ ᱜᱤᱫᱽᱨᱟᱹ ᱵᱚᱫᱚᱞᱚᱜᱼᱟ, ᱟᱨ ᱟᱢᱟᱜ ᱜᱷᱟᱨᱚᱸᱡᱽ ᱨᱮ ᱫᱩᱞᱟᱹᱲ ᱛᱮ ᱯᱮᱨᱮᱡᱚᱜ ᱮᱦᱚᱵᱚᱜᱼᱟ᱾ ᱢᱤᱫᱴᱮᱱ ᱱᱚᱰᱮ ᱤᱧ ᱥᱟᱶᱛᱮ ᱟᱭᱢᱟ ᱵᱚᱭᱦᱟ ᱠᱚ ᱦᱮᱡ ᱠᱟᱱᱟ, ᱩᱱᱠᱩ ᱢᱩᱫᱽᱨᱮ ᱢᱤᱫᱴᱮᱱ ᱵᱚᱭᱦᱟᱣᱟᱜ ᱱᱟᱥᱮᱭᱟᱜ 5 ᱢᱤᱱᱤᱴ, ᱱᱟᱥᱮᱭᱟᱜ ᱜᱚᱦᱟ ᱵᱚᱱ ᱟᱸᱡᱚᱢ ᱛᱟᱭᱟ᱾ ᱩᱱᱠᱩᱣᱟᱜ ᱜᱷᱟᱨᱚᱸᱡᱽ ᱪᱮᱫ ᱞᱮᱠᱟ, ᱞᱟᱦᱟ ᱪᱮᱫ ᱞᱮᱠᱟ ᱛᱟᱦᱮᱸ ᱠᱟᱱᱟ, ᱚᱱᱟ ᱟᱛᱳ ᱪᱮᱫ ᱞᱮᱠᱟ ᱛᱟᱦᱮᱸ ᱠᱟᱱᱟ, ᱟᱨ ᱱᱤᱛᱚᱜ ᱪᱮᱫ ᱞᱮᱠᱟ, ᱟᱨ ᱩᱱᱤᱭᱟᱜ ᱡᱤᱭᱚᱱ ᱟᱨ ᱩᱱᱤᱭᱟᱜ ᱜᱷᱟᱨᱚᱸᱡᱽ ᱪᱮᱫ ᱞᱮᱠᱟ᱾ ᱛᱷᱚᱲᱟ ᱜᱟᱱ 5 ᱢᱤᱱᱤᱴ, ᱡᱮᱢᱚᱱ ᱡᱚᱛᱚ ᱦᱚᱲ ᱤᱥᱚᱨᱮ ᱵᱷᱚᱨ ᱵᱚᱱ᱾ ᱤᱥᱚᱨ ᱵᱟᱵᱟ ᱫᱚᱭ ᱪᱮᱫ ᱞᱮᱠᱟᱱᱟ? ᱮᱠᱮᱱ ᱢᱚᱪᱟᱛᱮ ᱨᱚᱲᱚᱜ ᱜᱮ ᱤᱥᱚᱨ ᱫᱚ ᱵᱟᱝ ᱠᱟᱱᱟᱭ᱾ ᱟᱪᱪᱷᱟ, ᱢᱚᱪᱟᱛᱮ ᱨᱚᱲᱚᱜ ᱤᱥᱚᱨ ᱫᱚ ᱵᱟᱝ ᱠᱟᱱᱟᱭ᱾